ᱪᱮᱫᱟᱜ ᱜᱚᱴᱟ ᱫᱤᱥᱚᱢ ᱦᱚᱲ ᱛᱮᱵᱚᱱ ᱫᱟᱨᱟᱢ ᱟᱹᱜᱩᱭᱟ ᱦᱟᱹᱛᱤ ᱞᱮᱠᱟᱱ ᱥᱚᱨᱦᱟᱭ ᱯᱚᱨᱚᱵᱽ, ᱚᱱᱟ ᱫᱤᱱ ᱦᱚᱸ ᱥᱮᱴᱮᱨᱚᱜ ᱠᱟᱱ ᱛᱟᱵᱚᱱᱟ᱾ ᱛᱮᱦᱮᱧ ᱢᱟ ᱢᱚᱝᱜᱚᱞᱵᱟᱨ ᱠᱟᱱᱟ, ᱟᱨ ᱱᱤᱛᱚᱜ ᱢᱤᱫᱴᱮᱡ ᱥᱚᱢ ᱜᱮ ᱧᱟᱢᱚᱜ ᱠᱟᱱ ᱛᱟᱵᱚᱱᱟ᱾ ᱢᱤᱫᱴᱮᱡ ᱥᱚᱢ ᱜᱮ ᱵᱟᱫ ᱥᱚᱢ ᱫᱤᱱ ᱜᱮ ᱦᱩᱭᱩᱜ ᱠᱟᱱᱟ᱾ ᱛᱟᱹᱨᱤᱠᱷ ᱞᱮᱠᱟᱛᱮ 9 ᱡᱟᱱᱩᱣᱟᱨᱤ, 9 ᱠᱷᱚᱱ 14 ᱡᱟᱱᱩᱣᱟᱨᱤ ᱦᱟᱹᱵᱤᱡ ᱟᱵᱚᱣᱟᱜ ᱥᱚᱨᱦᱟᱭ ᱯᱚᱨᱚᱵᱽ ᱵᱚᱱ ᱢᱟᱱᱟᱣᱟ᱾ ᱟᱨ ᱯᱨᱚᱛᱷᱚᱢ ᱫᱤᱱ 9 ᱡᱟᱱᱩᱣᱟᱨᱤ ᱠᱟᱱᱟ᱾ ᱟᱨ ᱡᱚᱛᱚ ᱦᱚᱲ ᱵᱚᱱ ᱥᱟᱡᱟᱣ ᱥᱟᱯᱲᱟᱣ ᱠᱟᱛᱮ ᱵᱚᱱ ᱦᱤᱡᱩᱜᱼᱟ ᱟᱨ ᱢᱟᱨᱟᱝ ᱵᱩᱨᱩ ᱵᱚᱱ ᱫᱟᱨᱟᱢ ᱟᱹᱜᱩᱭᱮᱭᱟ᱾ ᱟᱨ ᱩᱱᱤ ᱯᱩᱡᱟᱹ ᱵᱤᱫ ᱞᱟᱹᱜᱤᱫ ᱛᱮᱦᱮᱧ ᱚᱱᱟᱨᱮ ᱥᱟᱡᱟᱣ ᱦᱩᱭᱩᱜ ᱠᱟᱱ ᱛᱟᱵᱚᱱᱟ᱾ ᱱᱟᱣᱟ ᱦᱟᱴᱟᱜ, ᱢᱚᱛᱤᱪᱩᱨ ᱞᱟᱹᱰᱩ, ᱢᱤᱫᱴᱮᱡ ᱥᱤᱢ ᱵᱤᱞᱤ, ᱥᱤᱸᱫᱩᱨ ᱞᱟᱜᱟᱜ ᱠᱟᱱᱟ᱾ ᱟᱨ ᱯᱮ ᱴᱩᱠᱩᱡ ᱦᱟᱺᱰᱤ ᱞᱟᱜᱟᱜ ᱠᱟᱱᱟ᱾ ᱟᱵᱚ ᱮᱠᱫᱚᱢ ᱥᱟᱯᱷᱟ ᱥᱟᱹᱯᱷᱤ ᱯᱷᱟᱨᱪᱟ ᱯᱷᱟᱹᱨᱪᱤ ᱠᱟᱛᱮ, ᱯᱟᱹᱧᱪᱤ ᱰᱮᱸᱜᱟ ᱠᱟᱛᱮ, ᱵᱟᱝᱠᱷᱟᱱ ᱫᱷᱩᱛᱤ ᱠᱟᱛᱮ ᱵᱚᱱ ᱟᱛᱟᱝ ᱫᱟᱨᱟᱢ ᱟᱹᱜᱩᱭᱟ ᱩᱱᱤ ᱫᱚ᱾ ᱟᱫᱚ ᱫᱮᱞᱟ ᱵᱚᱱ ᱩᱱ ᱦᱤᱞᱳᱜ ᱡᱚᱛᱚ ᱦᱚᱲ ᱵᱚᱱ ᱪᱟᱞᱟᱜᱼᱟ ᱟᱨ ᱮᱱᱮᱡ ᱤᱫᱤᱭᱟᱵᱚᱱ ᱱᱟᱭᱠᱮ ᱵᱟᱵᱟ᱾ ᱟᱨ ᱱᱟᱭᱠᱮ ᱮᱱᱮᱡ ᱤᱫᱤ ᱠᱟᱛᱮ ᱚᱸᱰᱮ ᱵᱚᱱ ᱯᱩᱡᱟᱹ ᱵᱤᱫᱟ᱾ ᱯᱩᱡᱟᱹ ᱵᱤᱫ ᱠᱟᱛᱮ ᱩᱱᱤ ᱯᱟᱹᱦᱤᱞᱮ ᱯᱨᱚᱛᱷᱚᱢ ᱨᱮ ᱠᱩᱰᱟᱹᱢ ᱱᱟᱭᱠᱮ ᱩᱛᱛᱚᱨ ᱫᱚᱠᱠᱷᱤᱱ ᱛᱮ, ᱠᱩᱰᱟᱹᱢ ᱱᱟᱭᱠᱮ, ᱟᱵᱚᱨᱮᱱ ᱜᱚᱰᱮᱛ ᱵᱟᱵᱟ ᱩᱛᱛᱚᱨ ᱫᱚᱠᱠᱷᱤᱱ ᱛᱮ ᱞᱟᱜᱟ, ᱞᱟ ᱠᱟᱛᱮ ᱱᱟᱭᱠᱮ ᱵᱟᱵᱟ ᱟᱵᱚᱨᱮᱱ ᱜᱩᱨᱤᱡᱟᱭ, ᱜᱩᱨᱤᱡ ᱠᱟᱛᱮ ᱟᱨ ᱟᱫᱣᱟ ᱪᱟᱣᱞᱮ ᱦᱚᱞᱚᱝ ᱞᱟᱜᱟᱜ ᱠᱟᱱᱟ᱾ ᱟᱫᱣᱟ ᱪᱟᱣᱞᱮ ᱦᱚᱞᱚᱝ ᱢᱚᱬᱮ ᱜᱚᱴᱮᱡ ᱠᱷᱚᱸᱰᱟ, ᱟᱫᱚ ᱠᱚᱭᱮ ᱠᱷᱚᱡ ᱜᱮ ᱚᱠᱟ ᱫᱚᱠᱚ ᱢᱮᱛᱟᱜ ᱠᱟᱱ ᱡᱤᱭᱟᱹᱱ ᱠᱷᱚᱡ, ᱡᱤᱭᱟᱹᱱ ᱠᱚ ᱟᱹᱪᱩᱨ ᱠᱟᱛᱮ ᱟᱨᱦᱚᱸ ᱡᱤᱭᱟᱹᱱ ᱨᱮᱜᱮ ᱢᱩᱪᱟᱹᱫᱟ᱾ ᱟᱨ ᱚᱱᱛᱮ ᱠᱷᱚᱡ ᱢᱚᱬᱮ ᱜᱚᱴᱮᱡ ᱠᱷᱟᱹᱰᱟᱹᱣᱟᱭ ᱟᱹᱜᱩᱭᱟ᱾ ᱟᱫᱚ ᱯᱨᱚᱛᱷᱚᱢ ᱠᱷᱚᱱ ᱨᱮ ᱯᱟᱹᱦᱤᱞᱮ ᱱᱚᱢᱵᱚᱨ ᱫᱷᱟᱹᱨᱛᱤ ᱢᱟ ᱧᱩᱛᱩᱢ ᱛᱮ ᱴᱷᱤᱠᱟᱹ ᱥᱤᱸᱫᱩᱨ ᱢᱟᱲᱟᱝᱟ ᱡᱚᱛᱚ ᱠᱷᱚᱱ ᱨᱮᱜᱮ᱾ ᱟᱫᱚ ᱠᱚ ᱵᱟᱠᱷᱮᱲᱟ ᱡᱚᱛᱚ ᱦᱚᱲ ᱛᱮ, ᱫᱤᱠᱩ ᱵᱚᱭᱦᱟ ᱫᱷᱟᱹᱨᱛᱤ ᱢᱟᱭ ᱫᱷᱟᱹᱨᱛᱤ ᱵᱟᱭ ᱮᱢ ᱠᱟᱱ ᱪᱟᱞᱟᱢ ᱠᱟᱱ ᱦᱟᱹᱛᱤ ᱞᱮᱠᱟᱱ ᱥᱚᱨᱦᱟᱭ ᱯᱚᱨᱚᱵᱽ ᱧᱩᱛᱩᱢ ᱛᱮ, ᱥᱮ ᱥᱟᱹᱜᱩᱱ ᱥᱚᱨᱦᱟᱭ ᱯᱚᱨᱚᱵᱽ, ᱥᱟᱨ ᱥᱟᱹᱜᱩᱱ ᱯᱚᱨᱚᱵᱽ ᱧᱩᱛᱩᱢ ᱛᱮ ᱠᱩᱥᱤ ᱥᱮ ᱟᱛᱟᱝ ᱮᱢ ᱛᱮᱞᱟᱭᱟᱢ ᱟᱢ ᱦᱚᱸ ᱫᱷᱟᱹᱨᱛᱤ ᱵᱟᱦᱟ ᱫᱚ, ᱟᱨ ᱟᱢ ᱦᱚᱸᱢ ᱥᱩᱠᱷᱤᱭᱟ ᱥᱟᱵᱟᱣ ᱟᱢ᱾ ᱟᱫᱚ ᱡᱚᱛᱚ ᱠᱷᱚᱱ ᱨᱮᱜᱮ ᱥᱤᱸᱫᱩᱨ ᱮᱫᱟ᱾ ᱥᱤᱸᱫᱩᱨ ᱠᱟᱛᱮ ᱢᱟᱲᱟᱝ ᱨᱮ ᱤᱱ ᱨᱮᱫᱚ ᱢᱟᱨᱟᱝ ᱵᱩᱨᱩ ᱵᱚᱱ ᱯᱩᱡᱟᱹᱣᱟᱭ ᱠᱟᱱᱟ᱾ ᱟᱫᱚ ᱚᱱᱟ ᱪᱮᱛᱟᱱ ᱨᱮ ᱩᱫᱩᱜ ᱫᱚᱦᱚᱭᱟ ᱟᱨ ᱵᱚᱱ ᱵᱟᱠᱷᱮᱲᱟ, ᱫᱮᱠᱷᱚ ᱵᱮᱴᱟ ᱢᱟᱨᱟᱝ ᱵᱩᱨᱩ, ᱚᱠᱟ ᱦᱟᱹᱛᱤ ᱞᱮᱠᱟᱱ ᱥᱚᱨᱦᱟᱭ ᱯᱚᱨᱚᱵᱽ ᱧᱩᱛᱩᱢ ᱛᱮ ᱛᱮᱦᱮᱧ ᱞᱮ ᱮᱢᱟᱢ ᱠᱟᱱ, ᱪᱟᱞᱟᱢ ᱠᱟᱱ, ᱠᱩᱥᱤ ᱥᱮ ᱟᱛᱟᱝ ᱛᱮᱞᱟᱭᱟᱢ᱾ ᱟᱨ ᱤᱱᱠᱟ ᱵᱟᱠᱷᱮᱲ ᱠᱟᱛᱮ ᱫᱚᱥᱟᱨᱟᱜ ᱢᱚᱬᱮ ᱠᱚ ᱛᱩᱨᱩᱭ ᱠᱚ, ᱛᱮᱥᱟᱨᱟᱜ ᱨᱮᱫᱚ ᱥᱤᱢ ᱵᱤᱞᱤ ᱵᱚᱱ ᱫᱚᱦᱚᱭᱮᱫᱟ᱾ ᱩᱱ ᱨᱮᱵᱚᱱ ᱵᱟᱰᱟᱭ ᱧᱟᱢ ᱮᱫᱟ ᱡᱮ ᱥᱤᱧ ᱪᱟᱸᱫᱚ ᱟᱨ ᱧᱤᱫᱟᱹ ᱪᱟᱸᱫᱚ ᱫᱚ ᱢᱤᱫ ᱫᱚᱢ ᱨᱮᱜᱮ ᱥᱤᱧ ᱵᱤᱞᱤ ᱥᱟᱞ ᱵᱷᱳᱨ ᱨᱮᱠᱚ ᱮᱢᱟᱵᱚᱱ ᱠᱟᱱᱟ᱾ ᱟᱫᱚ ᱚᱱᱟ ᱪᱮᱛᱟᱱ ᱨᱮ ᱚᱱᱟ ᱥᱤᱢ ᱵᱤᱞᱤ ᱫᱚ ᱜᱚᱴᱟ ᱨᱮᱜᱮ ᱛᱟᱦᱮᱱᱟ, ᱚᱱᱟ ᱫᱚ ᱜᱟᱹᱵᱤ ᱛᱮᱫ ᱫᱚ ᱵᱟᱠᱚ ᱡᱚᱢ ᱠᱟᱜᱼᱟ᱾ ᱚᱠᱟ ᱫᱚ ᱵᱷᱤᱛᱨᱤ ᱛᱟᱦᱮᱱ ᱠᱟᱱ, ᱚᱱᱟ ᱫᱚ ᱵᱟᱝ᱾ ᱟᱫᱚ ᱚᱱᱟ ᱪᱮᱛᱟᱱ ᱨᱮ ᱚᱱᱠᱟ ᱥᱟᱵ ᱠᱟᱛᱮ ᱠᱚ ᱵᱟᱠᱷᱮᱲᱟ, ᱫᱮᱠᱷᱚ ᱭᱟ ᱥᱤᱧ ᱪᱟᱸᱫᱚ ᱧᱤᱫᱟᱹ ᱪᱟᱸᱫᱚ ᱢᱟᱨᱟᱝ ᱵᱩᱨᱩ, ᱱᱚᱣᱟ ᱥᱤᱢ ᱵᱤᱞᱤ ᱪᱮᱫ ᱞᱮᱠᱟ ᱛᱚᱞ ᱵᱟᱸᱫᱷᱟᱣ ᱢᱮᱱᱟᱜᱼᱟ, ᱚᱱᱠᱟ ᱜᱮ ᱟᱛᱳ ᱴᱚᱞᱟ ᱦᱚᱸ ᱛᱚᱞ ᱵᱟᱸᱫᱷᱟᱣ ᱛᱟᱞᱮ ᱛᱟᱦᱮᱱ ᱛᱟᱞᱮ ᱥᱮ ᱫᱤᱥᱚᱢ ᱛᱚᱞ ᱵᱟᱸᱫᱷᱟᱣ ᱛᱟᱞᱮ ᱥᱮ ᱦᱚᱭ ᱵᱟᱸᱫᱷᱟᱣ ᱦᱚᱭ ᱦᱤᱸᱥᱤᱫ ᱟᱞᱚ ᱯᱟᱲᱟᱣ ᱟᱞᱮ ᱢᱟ ᱡᱚᱱᱚᱢ ᱡᱚᱱᱚᱢ᱾ ᱟᱨ ᱱᱚᱣᱟ ᱨᱮᱜᱮ ᱥᱟᱨᱟᱜ ᱥᱟᱹᱜᱩᱱ ᱵᱚᱞᱮ ᱩᱫᱩᱜ ᱟᱞᱮᱭᱟ, ᱚᱱᱠᱟ ᱵᱟᱠᱷᱮᱲ ᱠᱟᱛᱮ ᱠᱚ ᱫᱚᱦᱚᱭᱟ᱾ ᱛᱮᱥᱟᱨᱟᱜ ᱨᱮ ᱯᱤᱞᱪᱩ ᱦᱟᱲᱟᱢ ᱯᱤᱞᱪᱩ ᱟᱵᱚᱨᱮᱱ ᱡᱟᱱᱟᱢ ᱫᱟᱛᱟ, ᱟᱵᱚ ᱛᱮᱦᱮᱧ ᱵᱚᱸᱜᱟ ᱵᱩᱨᱩ ᱞᱮᱠᱟ ᱪᱟᱞᱟᱣ ᱟᱠᱟᱱ, ᱚᱱᱟ ᱛᱮᱜᱮ ᱩᱱᱠᱤᱱ ᱵᱚ ᱯᱮᱡᱟᱣ ᱠᱟᱱ ᱠᱷᱟᱱ ᱩᱱᱠᱤᱱ ᱡᱤᱣᱮᱫ ᱜᱮ ᱢᱮᱱᱟᱜ ᱠᱤᱱᱟ᱾ ᱫᱮᱠᱷᱚ ᱵᱟ ᱡᱟᱱᱟᱢ ᱫᱟᱛᱟ ᱱᱚᱣᱟ ᱞᱮ ᱮᱢᱟ ᱵᱮᱱ ᱪᱟᱞᱟᱣ ᱵᱮᱱ ᱠᱟᱱ, ᱠᱟᱹᱴᱩ ᱫᱚ ᱠᱩᱥᱤ ᱥᱮ ᱟᱛᱟᱝ ᱛᱮᱞᱮ ᱮᱢᱟ᱾ ᱛᱮᱥᱟᱨᱟᱜ ᱦᱚᱸ ᱢᱩᱪᱟᱹᱫᱟ ᱢᱚᱬᱮᱭᱟ, ᱢᱚᱬᱮᱭᱟ ᱨᱮᱫᱚ ᱡᱟᱦᱮᱨ ᱮᱨᱟ ᱜᱚᱸᱥᱟᱭ ᱮᱨᱟ ᱧᱩᱛᱩᱢ ᱛᱮ ᱞᱟᱹᱰᱩ ᱵᱚᱱ ᱫᱚᱦᱚᱭᱮᱫᱟ, ᱩᱱᱠᱤᱱ ᱦᱚᱸ ᱚᱱᱠᱟ ᱵᱚᱱ ᱵᱟᱠᱷᱮᱲ ᱠᱤᱱᱟ᱾ ᱟᱨ ᱯᱮ ᱴᱩᱠᱩᱡ ᱦᱟᱺᱰᱤ ᱚᱠᱟ ᱚᱠᱟ ᱵᱚᱱ ᱪᱚᱰᱚᱨ, ᱚᱱᱟ ᱵᱚᱱ ᱫᱤᱥᱟᱹᱭᱟ᱾ ᱞᱟᱦᱟ ᱠᱷᱚᱱ ᱨᱮ ᱢᱟᱨᱟᱝ ᱵᱩᱨᱩ ᱧᱩᱛᱩᱢ ᱛᱮ, ᱛᱮᱥᱟᱨ ᱠᱷᱚᱱ ᱨᱮ ᱢᱚᱬᱮ ᱠᱚ ᱛᱩᱨᱩᱭ ᱠᱚ ᱧᱩᱛᱩᱢ ᱛᱮ, ᱟᱨ ᱫᱚᱥᱟᱨ ᱠᱷᱚᱱ ᱨᱮ ᱢᱚᱬᱮ ᱠᱚ ᱛᱩᱨᱩᱭ ᱠᱚ ᱧᱩᱛᱩᱢ ᱛᱮ, ᱟᱨ ᱛᱮᱥᱟᱨ ᱠᱷᱚᱱ ᱨᱮ ᱥᱤᱢ ᱵᱩᱞᱩ ᱵᱚᱱ ᱫᱚᱦᱚ ᱠᱟᱜ, ᱟᱨ ᱯᱩᱱᱟᱜ ᱨᱮᱫᱚ ᱯᱤᱞᱪᱩ ᱦᱟᱲᱟᱢ ᱯᱤᱞᱪᱩ ᱵᱩᱰᱷᱤ ᱯᱮ ᱴᱩᱠᱩᱡ ᱞᱟᱜᱟᱣᱱᱟ᱾ ᱱᱤᱭᱟᱹ ᱯᱮ ᱴᱩᱠᱩᱡ ᱜᱮ ᱯᱮ ᱴᱷᱮᱡ ᱜᱮ ᱦᱤᱨᱤᱡᱚᱜᱼᱟ᱾ ᱡᱚᱛᱚ ᱫᱚ ᱵᱟᱠᱚ ᱧᱩᱭᱟ, ᱵᱟᱠᱷᱟᱡ ᱡᱚᱛᱚ ᱵᱚᱱ ᱧᱩ ᱦᱚᱪᱚ ᱠᱚᱣᱟ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱟᱵᱚᱨᱮᱱ ᱵᱟᱨ ᱦᱚᱲ ᱵᱟᱝ ᱵᱟᱰᱟᱭ ᱤᱭᱟᱹᱛᱮ ᱚᱠᱚᱭ ᱵᱟᱵᱚᱱ ᱵᱟᱰᱟᱭ ᱠᱟᱱᱟ, ᱜᱚᱴ ᱴᱟᱺᱰᱤ ᱨᱮ ᱚᱠᱚᱭ ᱠᱚ ᱵᱚᱸᱜᱟ ᱵᱩᱨᱩ ᱵᱚᱱ ᱮᱢᱟ ᱠᱚ ᱠᱟᱱᱟ, ᱱᱚᱣᱟ ᱵᱟᱵᱚᱱ ᱵᱩᱡᱷᱟᱹᱣᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱱᱚᱣᱟ ᱜᱚᱴᱟ ᱫᱤᱥᱚᱢ ᱦᱚᱲ ᱵᱚᱱ ᱵᱩᱡᱷᱟᱹᱣᱟ ᱡᱮ ᱟᱵᱚᱨᱮᱱ ᱜᱚᱴ ᱴᱟᱺᱰᱤ ᱨᱮ ᱚᱠᱚᱭ ᱠᱚ ᱵᱚᱸᱜᱟ ᱠᱚ ᱧᱟᱢ ᱮᱫᱟ, ᱱᱚᱣᱟ ᱵᱚᱱ ᱵᱩᱡᱷᱟᱹᱣᱟ᱾ ᱟᱨ ᱱᱚᱣᱟ ᱧᱟᱢ ᱥᱟᱶᱛᱮ ᱛᱮᱦᱮᱧ ᱟᱛᱳ ᱴᱚᱞᱟ ᱦᱚᱭ ᱵᱟᱱᱰᱚ ᱫᱤᱥᱚᱢ ᱨᱮ ᱵᱟᱝ ᱯᱟᱲᱟᱜᱼᱟ᱾ ᱧᱩᱢ ᱧᱩᱢ ᱠᱟᱛᱮ ᱵᱚᱱ ᱯᱩᱡᱟᱹ ᱠᱚᱣᱟ᱾ ᱤᱱᱟᱹ ᱛᱟᱭᱱᱚᱢ ᱱᱟᱭᱠᱮ ᱵᱚᱱ ᱟᱹᱜᱩ ᱠᱮᱫᱮᱭᱟ᱾ ᱱᱟᱭᱠᱮ ᱟᱹᱜᱩ ᱠᱟᱛᱮ ᱫᱚ ᱢᱚᱝᱜᱚᱞ ᱦᱤᱞᱳᱜ ᱵᱚᱱ ᱫᱟᱠᱟᱭᱟ᱾ ᱟᱨ ᱫᱟᱠᱟ ᱩᱛᱩ ᱦᱤᱞᱳᱜ, ᱩᱱ ᱦᱤᱞᱳᱜ ᱫᱚ ᱵᱚᱸᱜᱟ ᱫᱤᱱ ᱠᱟᱱᱟ᱾ ᱟᱨ ᱩᱱ ᱦᱤᱞᱳᱜ ᱫᱚ ᱡᱚᱛᱚ ᱜᱷᱟᱨᱚᱸᱡᱽ ᱜᱷᱟᱨᱚᱸᱡᱽ ᱵᱚᱱ ᱵᱚᱸᱜᱟᱜᱼᱟ᱾ ᱟᱫᱚ ᱚᱲᱟᱜ ᱜᱷᱟᱨᱚᱸᱡᱽ ᱨᱮ ᱵᱚᱱ ᱵᱚᱸᱜᱟᱭᱟ᱾ ᱚᱲᱟᱜ ᱫᱩᱣᱟᱹᱨ ᱯᱟᱨᱪᱷᱟ ᱯᱟᱨᱪᱷᱤ ᱜᱚᱴᱟ ᱵᱚᱱ ᱜᱮᱡ ᱜᱩᱨᱤᱡ ᱥᱟᱯᱷᱟᱭᱟᱠᱚ ᱜᱚᱜᱚ ᱡᱚᱱᱟ᱾ ᱟᱨ ᱜᱮᱡ ᱜᱩᱨᱤᱡ ᱥᱟᱯᱷᱟ ᱠᱟᱛᱮ ᱟᱵᱚ ᱦᱚᱸ ᱩᱢ ᱰᱟᱹᱵᱽᱨᱟᱹ ᱠᱟᱛᱮ, ᱜᱚᱜᱚ ᱡᱚᱱᱟ ᱠᱚ ᱩᱢ ᱰᱟᱹᱵᱽᱨᱟᱹ ᱱᱟᱲᱠᱟ ᱥᱟᱯᱷᱟ ᱠᱟᱛᱮ ᱛᱮᱦᱮᱧ ᱵᱷᱤᱛᱟᱹᱨ ᱛᱷᱟᱱ ᱵᱚᱸᱜᱟ᱾ ᱵᱷᱤᱛᱟᱹᱨ ᱛᱷᱟᱱ ᱨᱮᱭᱟᱜ ᱵᱚᱸᱜᱟ ᱵᱩᱨᱩ ᱛᱮᱦᱮᱧ ᱜᱚᱜᱚ ᱡᱚᱱᱟ ᱞᱚᱴᱟ ᱫᱟᱜ ᱠᱚ ᱛᱟᱝ ᱵᱚᱱᱟ᱾ ᱟᱨ ᱛᱟᱝ ᱠᱟᱛᱮ ᱚᱱᱟ ᱞᱚᱴᱟ ᱫᱟᱜ ᱛᱮᱦᱚᱸ ᱵᱚᱦᱚᱜ ᱵᱚᱱ ᱪᱷᱤᱴᱠᱟᱹᱣ ᱡᱚᱝᱟᱜᱼᱟ᱾ ᱟᱨ ᱪᱷᱤᱴᱠᱟᱹᱣ ᱠᱟᱛᱮ ᱵᱟᱱᱟᱨ ᱡᱩᱨᱤ ᱯᱩᱨᱤ ᱱᱤᱭᱟᱹ ᱟᱨ ᱢᱚᱬᱮ ᱜᱚᱴᱮᱡ ᱵᱷᱟᱹᱣᱛᱤ ᱯᱷᱩᱲᱩᱜ ᱠᱚ ᱵᱮᱱᱟᱣᱟ, ᱢᱚᱬᱮ ᱜᱚᱴᱮᱡ ᱫᱚᱱᱟ ᱯᱷᱩᱲᱩᱜ ᱠᱚ ᱵᱮᱱᱟᱣᱟ᱾ ᱦᱟᱺᱰᱤ ᱪᱚᱰᱚᱨ ᱯᱷᱩᱲᱩᱜ ᱚᱠᱟ ᱫᱚ ᱵᱟᱨ ᱴᱷᱮᱡ ᱠᱚ ᱯᱟᱹᱴᱤᱭᱟ ᱚᱱᱟ᱾ ᱟᱨ ᱵᱷᱤᱛᱟᱹᱨ ᱵᱚᱱ ᱵᱚᱞᱚᱜᱼᱟ᱾ ᱟᱨ ᱥᱮ ᱜᱤᱫᱽᱨᱟᱹ ᱵᱚ ᱦᱚᱦᱚ ᱥᱩᱨ ᱠᱚᱣᱟ᱾ ᱟᱨ ᱚᱱᱟ ᱞᱟᱦᱟ ᱯᱨᱚᱛᱷᱚᱢ ᱫᱚ ᱢᱟᱨᱟᱝ ᱵᱩᱨᱩ ᱵᱚᱱ ᱧᱩᱢᱮᱭᱟ᱾ ᱫᱮᱠᱷᱚ ᱭᱟ ᱢᱟᱨᱟᱝ ᱵᱩᱨᱩ, ᱥᱚᱨᱦᱟᱭ ᱯᱚᱨᱚᱵᱽ ᱧᱩᱛᱩᱢ ᱮᱢᱟᱢ ᱠᱟᱱ, ᱪᱟᱞᱟᱢ ᱠᱟᱱ, ᱵᱷᱤᱛᱟᱹᱨ ᱨᱮ ᱛᱩᱢᱵᱟᱹ ᱡᱟᱹᱨᱤ ᱫᱟᱜ ᱠᱩᱥᱤᱨ ᱥᱟᱛᱟᱢ ᱛᱟᱞᱟᱭᱟᱢ, ᱟᱨ ᱥᱟᱞᱵᱷᱚᱨ ᱦᱚᱭ ᱵᱟᱹᱭᱥᱤ ᱦᱚᱭ ᱥᱮ ᱟᱞᱚ ᱯᱟᱲᱟᱣ ᱦᱚᱪᱚ ᱞᱮᱭᱟ᱾ ᱟᱨ ᱱᱚᱣᱟ ᱥᱚᱨᱦᱟᱭ ᱯᱚᱨᱚᱵᱽ ᱦᱮᱥᱮᱡ ᱥᱮᱠᱨᱮᱡ ᱞᱮ ᱢᱟᱱᱟᱣᱟ ᱠᱩᱥᱤ ᱨᱟᱹᱥᱠᱟᱹ ᱛᱮ᱾ ᱫᱚᱥᱟᱨ ᱯᱷᱩᱲᱩᱜ ᱚᱲᱟᱜ ᱵᱚᱸᱜᱟ ᱚᱠᱚᱭ ᱫᱚᱭ ᱥᱚᱫᱚᱨ ᱠᱚᱣᱟ ᱯᱮ, ᱯᱟᱹᱨᱤᱥ ᱨᱮᱱ ᱚᱲᱟᱜ ᱵᱚᱸᱜᱟ ᱟᱯᱮ ᱵᱚᱸᱜᱟ ᱧᱩᱛᱩᱢ ᱧᱩᱢ ᱠᱟᱛᱮ ᱯᱮ ᱵᱟᱠᱷᱮᱲᱟ᱾ ᱛᱮᱥᱟᱨ ᱚᱲᱟᱜ ᱵᱚᱸᱜᱟ, ᱚᱱᱟ ᱨᱩᱣᱟᱹ ᱦᱟᱹᱥᱩ ᱦᱚᱭ ᱦᱤᱸᱥᱤᱫ ᱟᱞᱚ ᱯᱟᱲᱟᱣ, ᱥᱟᱞᱵᱷᱚᱨ ᱟᱞᱚ ᱯᱟᱲᱟᱣ ᱟᱞᱮ ᱢᱟ᱾ ᱪᱣᱛᱷᱟ ᱯᱷᱩᱲᱩᱜ ᱨᱮ ᱦᱟᱯᱲᱟᱢ ᱠᱚ, ᱢᱟᱱ ᱞᱚ ᱜᱚᱜᱚ ᱵᱟᱵᱟ ᱠᱚ ᱵᱟᱹᱱᱩᱜ ᱠᱷᱟᱡ ᱠᱚ ᱠᱷᱟᱡ, ᱜᱚᱜᱚ ᱵᱟᱵᱟ ᱠᱷᱚᱡ ᱯᱮ ᱦᱤᱨᱤᱡᱟ, ᱜᱚᱜᱚ ᱵᱟᱵᱟ, ᱜᱚᱲᱚᱢ ᱵᱟᱵᱟ, ᱡᱟᱦᱟᱸᱭ ᱫᱟᱫᱟ ᱛᱟᱠᱚ ᱯᱮ ᱫᱚᱢ ᱯᱮ ᱦᱤᱨᱤᱡᱟ, ᱯᱮ ᱫᱚᱢ ᱟᱛᱟᱝ ᱠᱟᱛᱮ ᱚᱱᱟ ᱠᱷᱚᱱ ᱯᱮ ᱦᱤᱨᱤᱡᱟ ᱢᱚᱬᱮᱭᱟᱜ, ᱯᱩᱱᱟᱜ ᱨᱮᱫᱚ, ᱟᱨ ᱢᱚᱬᱮᱭᱟᱜ ᱨᱮᱫᱚ ᱯᱤᱞᱪᱩ ᱦᱟᱲᱟᱢ ᱯᱤᱞᱪᱩ ᱵᱩᱲᱦᱤ ᱟᱵᱚᱨᱮᱱ ᱡᱟᱱᱟᱢ ᱫᱟᱛᱟ᱾ ᱫᱮᱠᱷᱚ ᱵᱚᱭᱦᱟ ᱯᱤᱞᱪᱩ ᱦᱟᱲᱟᱢ ᱯᱤᱞᱪᱩ ᱵᱩᱲᱦᱤ, ᱥᱚᱨᱦᱟᱭ ᱯᱚᱨᱚᱵᱽ ᱧᱩᱛᱩᱢ ᱮᱢ ᱠᱟᱱ ᱪᱟᱞᱟᱣ ᱮᱱ ᱠᱟᱱ ᱱᱚᱣᱟ ᱛᱩᱢᱵᱟᱹ ᱡᱟᱹᱨᱤ ᱫᱟᱜ ᱠᱩᱥᱤᱨ ᱥᱟᱛᱟᱢ ᱛᱟᱞᱟᱭᱟ᱾ ᱟᱨ ᱱᱚᱣᱟ ᱥᱚᱨᱦᱟᱭ ᱯᱚᱨᱚᱵᱽ ᱦᱮᱥᱮᱡ ᱥᱮᱠᱨᱮᱡ ᱞᱮ ᱢᱟᱱᱟᱣᱟ, ᱥᱚᱨᱦᱟᱭ ᱯᱚᱨᱚᱵᱽ ᱞᱟᱡ ᱦᱟᱹᱥᱩ ᱦᱟᱛᱚ ᱯᱮ ᱥᱩᱨ ᱦᱚᱪᱚᱭ ᱛᱟᱞᱮᱭᱟ, ᱵᱮᱥ ᱵᱟᱲᱟ ᱱᱟᱯᱟᱭ ᱵᱚᱱ ᱫᱚᱦᱚ ᱞᱮᱭᱟ᱾ ᱞᱚᱴᱟ ᱫᱟᱜ ᱯᱮ ᱫᱚᱦᱚ ᱠᱟᱜᱼᱟ, ᱞᱚᱴᱟ ᱫᱟᱜ ᱯᱮ ᱫᱩᱞᱟᱜᱼᱟ᱾ ᱡᱚᱛᱚ ᱠᱷᱚᱱ ᱨᱮᱜᱮ ᱫᱮᱠᱷᱚ ᱵᱚᱭᱦᱟ ᱯᱷᱟᱹᱨᱤ ᱯᱩᱴᱤ ᱫᱷᱚᱨᱚᱢ ᱫᱟᱲᱮ ᱯᱮ ᱡᱚᱨᱟᱜ ᱠᱟᱱ ᱱᱚᱣᱟ ᱥᱚᱨᱦᱟᱭ ᱯᱚᱨᱚᱵᱽ ᱨᱮ ᱠᱩᱥᱤᱨ ᱥᱮ ᱟᱛᱟᱝ ᱛᱟᱞᱮ ᱯᱮ, ᱟᱞᱮ ᱛᱟᱞᱟ ᱨᱮ ᱦᱚᱭ ᱵᱟᱝ ᱦᱚᱭ ᱥᱮ ᱟᱞᱚ ᱯᱮ ᱯᱟᱲᱟᱣ ᱦᱚᱪᱚᱣᱟ, ᱵᱮᱥ ᱵᱟᱲᱟ ᱱᱟᱯᱟᱭ ᱯᱮ ᱫᱚᱦᱚ ᱞᱮᱭᱟ᱾ ᱞᱚᱴᱟ ᱫᱟᱜ ᱛᱤᱨᱩᱵ ᱠᱟᱛᱮ ᱞᱚᱴᱟ ᱞᱟᱦᱟ ᱯᱮ ᱫᱚᱦᱚᱭᱟ, ᱢᱚᱬᱮ ᱫᱚᱢ ᱟᱹᱪᱩᱨ ᱠᱟᱛᱮ ᱟᱨ ᱯᱮ ᱡᱤᱭᱟᱹᱲ ᱢᱟᱨᱟᱝ ᱵᱩᱨᱩ, ᱡᱤᱭᱟᱹᱲ ᱢᱟᱨᱟᱝ ᱵᱩᱨᱩᱣᱟ᱾ ᱱᱚᱣᱟ ᱟᱵᱚ ᱡᱤᱭᱚᱱ ᱢᱟᱨᱟᱝ ᱵᱩᱨᱩ ᱫᱚ ᱪᱟᱸᱫᱚ ᱵᱚᱸᱜᱟᱣᱟᱜ ᱢᱟᱱ ᱥᱚᱢᱢᱟᱱ ᱡᱚᱦᱟᱨ ᱠᱟᱱᱟ᱾ ᱱᱚᱣᱟᱛᱮ ᱡᱤᱭᱚᱱ ᱢᱟᱨᱟᱝ ᱵᱩᱨᱩ ᱫᱚ ᱮᱱᱟᱱ ᱡᱩᱜᱽ ᱠᱷᱚᱱ ᱜᱮ ᱢᱮᱱᱟᱜᱼᱟ᱾ ᱟᱵᱚ ᱡᱚᱛᱚ ᱦᱚᱲ ᱴᱷᱮᱱ ᱡᱤᱭᱚᱱ ᱪᱤᱠᱷᱱᱟᱹ ᱢᱮᱱᱟᱜ ᱛᱟᱵᱚᱱᱟ᱾ ᱵᱟᱵᱟ ᱡᱚᱱᱟ ᱥᱤᱠᱟᱹ, ᱜᱚᱜᱚ ᱡᱚᱱᱟ ᱫᱚᱠᱚ ᱠᱷᱚᱫᱟᱜ ᱠᱟᱱᱟ᱾ ᱱᱚᱜᱼᱚ ᱱᱚᱝᱠᱟᱱᱟᱜ ᱪᱤᱱᱦᱟᱹ ᱢᱮᱱᱟᱜᱼᱟ᱾ ᱚᱱᱟ ᱟᱨ ᱟᱵᱚᱣᱟᱜ ᱢᱟᱨᱟᱝ ᱵᱩᱨᱩᱣᱟᱜ ᱛᱮᱦᱮᱧ ᱵᱟᱧᱪᱟᱣ ᱟᱠᱟᱫ ᱵᱚᱱ, ᱚᱱᱟ ᱤᱭᱟᱹ ᱛᱮᱜᱮ ᱛᱤᱱᱨᱮ ᱮᱱᱟᱱ ᱡᱩᱜᱽ ᱨᱮ ᱮᱭᱟᱭ ᱠᱷᱩᱸᱴ ᱠᱚ ᱛᱟᱦᱮᱸ ᱞᱮᱱ, ᱮᱭᱟᱭ ᱠᱷᱩᱸᱴ ᱛᱟᱦᱮᱸ ᱠᱟᱛᱮ ᱛᱮᱦᱮᱧ ᱦᱚᱲ ᱠᱚ ᱜᱟᱹᱭ ᱠᱟᱰᱟ ᱞᱮᱱ ᱛᱮ ᱩᱱᱤ ᱚᱠᱟ ᱫᱚ ᱦᱟᱨᱛᱟ ᱵᱩᱨᱩ ᱫᱟᱸᱫᱮ ᱨᱮ ᱩᱠᱩ ᱦᱚᱪᱚ ᱞᱮᱫ ᱵᱚᱱ, ᱟᱨ ᱚᱱᱟ ᱠᱷᱚᱱ ᱩᱰᱩᱠᱚᱜ ᱡᱚᱠᱷᱟᱡ ᱜᱮ ᱛᱮᱦᱮᱧ ᱚᱱᱟ ᱨᱮᱭᱟᱜ ᱪᱤᱱᱦᱟᱹ ᱜᱮ ᱢᱮᱱᱟᱜ ᱛᱟᱵᱚᱱᱟ᱾ ᱞᱮᱸᱜᱟ ᱛᱤ ᱨᱮ ᱵᱟᱵᱟ ᱡᱚᱱᱟᱣᱟᱜ ᱨᱮ ᱟᱨ ᱜᱚᱜᱚ ᱡᱚᱱᱟ ᱠᱚᱲᱟᱢ ᱨᱮ ᱠᱷᱚᱫᱟ ᱢᱮᱱᱟᱜ ᱛᱟᱠᱚᱣᱟ᱾ ᱚᱱᱟᱛᱮ ᱱᱤᱛ ᱦᱚᱸᱵᱚᱱ ᱦᱩᱫᱤᱥᱟ, ᱛᱮᱦᱮᱧ ᱥᱤᱢᱟᱹ ᱵᱟᱵᱚᱱ ᱵᱟᱹᱲᱤᱡᱟ, ᱥᱤᱢᱟᱹ ᱵᱚᱱ ᱵᱟᱧᱪᱟᱣ ᱛᱟᱵᱚᱱᱟ, ᱯᱟᱹᱨᱤᱥ ᱵᱚᱱ ᱵᱚᱱᱟ, ᱵᱚᱭᱦᱟ ᱢᱤᱥᱨᱟ ᱵᱚᱱ ᱩᱨᱩᱢᱟ, ᱮᱴᱟᱜ ᱯᱟᱹᱨᱡᱟᱹᱛ ᱨᱮ ᱟᱞᱚᱵᱚᱱ ᱪᱟᱞᱟᱜ ᱢᱟ᱾ ᱱᱚᱜᱼᱚ ᱱᱚᱝᱠᱟ ᱪᱟᱸᱫᱳᱣᱟᱜ ᱪᱤᱠᱷᱱᱟᱹᱭ ᱫᱚᱦᱚ ᱠᱟᱜᱼᱟ᱾ ᱫᱷᱚᱨᱚᱢ ᱨᱮᱠᱷᱟ ᱫᱚ ᱱᱚᱣᱟ ᱠᱟᱱ ᱜᱮᱭᱟ᱾ ᱟᱨ ᱱᱚᱣᱟ ᱵᱚᱱ ᱵᱟᱧᱪᱟᱣ ᱫᱚᱦᱚ ᱛᱚᱵᱮ ᱵᱤᱫᱤᱱ ᱫᱷᱚᱨᱚᱢ ᱨᱮᱭᱟᱜ ᱱᱤᱭᱚᱢ ᱠᱟᱱ ᱛᱟᱵᱚᱱᱟ ᱛᱮᱦᱮᱧ᱾ ᱟᱨ ᱡᱚᱛᱚ ᱟᱯᱱᱟ ᱟᱯᱱᱟ ᱡᱟᱹᱛᱤ ᱨᱮᱭᱟᱜ ᱱᱤᱭᱚᱢ ᱜᱮ ᱱᱚᱝᱠᱟ ᱜᱮ ᱢᱮᱱᱟᱜᱼᱟ᱾ ᱡᱚᱛᱚ ᱵᱚᱱ ᱵᱟᱲᱟᱭ ᱫᱟᱲᱮᱭᱟᱜᱼᱟ, ᱱᱚᱣᱟ ᱠᱟᱱ ᱜᱮᱭᱟ ᱪᱟᱸᱫᱳᱣᱟᱜ ᱱᱤᱭᱚᱢ᱾ ᱟᱨ ᱱᱚᱣᱟ ᱠᱟᱱ ᱜᱮ ᱪᱟᱸᱫᱳᱣᱟᱜ ᱨᱮᱠᱷᱟ, ᱡᱟᱦᱟᱸ ᱠᱚᱣᱟᱜ ᱪᱟᱸᱫᱳᱣᱟᱜ ᱨᱮᱠᱷᱟ ᱵᱟᱵᱚᱱ ᱯᱟᱨᱚᱢ ᱢᱟ᱾ ᱡᱚᱛᱚ ᱦᱚᱲ ᱟᱸᱡᱚᱢ ᱛᱟᱵᱚᱱᱟ, ᱜᱚᱴᱟ ᱫᱤᱥᱚᱢ ᱵᱚᱭᱦᱟ ᱠᱚ, ᱟᱨ ᱢᱟ ᱱᱤᱭᱟᱹ ᱠᱚ ᱟᱸᱡᱚᱢ ᱛᱟᱵᱚᱱᱟ, ᱢᱩᱪᱟᱹᱫ ᱠᱮᱫ ᱛᱟᱵᱚᱱᱟ᱾ ᱟᱨ ᱦᱤᱡᱩᱜ ᱠᱟᱱ ᱫᱤᱱ ᱵᱚᱱ ᱠᱚᱭᱚᱜ ᱦᱚᱨᱟ ᱡᱮ 9 ᱡᱟᱱᱩᱣᱟᱨᱤ ᱨᱮ ᱥᱚᱨᱦᱟᱭ ᱪᱮᱫ ᱞᱮᱠᱟ ᱵᱚᱱ ᱢᱟᱱᱟᱣᱟ, ᱚᱱᱟ ᱵᱚᱱ ᱧᱮᱞ ᱛᱟᱵᱚᱱᱟ᱾ ᱥᱟᱛᱮ ᱥᱟᱛ ᱵᱚᱱ ᱧᱮᱞᱟ ᱟᱨ ᱪᱮᱫ ᱞᱮᱠᱟ ᱯᱩᱡᱟᱹ ᱦᱩᱭᱩᱜ ᱠᱟᱱᱟ, ᱡᱚᱛᱚ ᱵᱚᱱ ᱧᱮᱞ ᱛᱟᱵᱚᱱᱟ᱾ ᱡᱚᱭ ᱢᱟᱨᱟᱝ ᱵᱩᱨᱩ᱾